हाँ जी, मैं बोल रहा था कि इस भाई के गवाही ने सचमुच मुझे बहुत ही छुआ है। ᱟᱨ ᱤᱧ ᱚᱱᱟᱜᱤᱧ ᱢᱮᱱᱮᱫ ᱛᱟᱦᱮᱸᱜᱼᱟ, ᱱᱩᱭ ᱵᱚᱭᱦᱟᱣᱟᱜ ᱜᱚᱦᱟ ᱥᱮᱫ ᱛᱮ ᱤᱧᱟᱹᱜ ᱡᱤᱭᱚᱱ ᱦᱚᱸ ᱟᱹᱰᱤ ᱟᱸᱴᱤᱧ ᱩᱥᱠᱩᱨ ᱮᱱᱟ, ᱤᱧᱤᱧ ᱡᱚᱴᱮᱫ ᱮᱱᱟ᱾ प्रभु सचमुच बहुत ही भला है। ᱟᱨ ᱯᱨᱚᱵᱷᱩ ᱫᱚ ᱥᱟᱹᱨᱤᱜᱮ ᱟᱹᱰᱤ ᱟᱸᱴ ᱟᱹᱰᱤ ᱵᱷᱟᱹᱜᱤ ᱤᱥᱚᱨ ᱠᱟᱱ ᱜᱮᱭᱟᱭ᱾ वो कहता है कि वो इतना भला है, कितना भला है। ᱟᱨ ᱩᱱᱤ ᱫᱚ ᱱᱩᱱᱟᱹᱜ ᱢᱚᱡᱤᱡ ᱠᱟᱱᱟᱭ, ᱛᱤᱱᱟᱹᱜ ᱢᱚᱡᱤᱡ ᱤᱥᱚᱨ ᱠᱟᱱᱟᱭ᱾ वो हमें इतना चाहता है कि दुनिया के माँ बाप अपने बेटे बेटों को कितना चाहते हैं, उससे भी ज्यादा। ᱟᱨ ᱩᱱᱤ ᱫᱚ ᱟᱵᱚ ᱱᱩᱱᱟᱹᱜ ᱜᱮ ᱟᱵᱚ ᱞᱟᱹᱜᱤᱫ ᱨᱮᱸᱜᱮᱡᱚᱜ ᱠᱟᱱᱟ, ᱥᱮᱧ ᱢᱮᱱ ᱠᱮᱭᱟ, ᱩᱱᱟᱹᱜ ᱜᱮ ᱟᱵᱚ ᱫᱩᱞᱟᱹᱲᱮᱫ ᱵᱚᱱ ᱠᱟᱱᱟ, ᱩᱱᱟᱹᱜ ᱜᱮ ᱟᱵᱚ ᱧᱮᱞ ᱥᱟᱱᱟᱭᱮᱫᱮ ᱠᱟᱱᱟ, ᱟᱵᱚ ᱥᱩᱨ ᱨᱮ ᱫᱚᱦᱚ ᱵᱚᱱ ᱥᱟᱱᱟᱭᱮᱫᱮ ᱠᱟᱱᱟ᱾ ᱚᱠᱟ ᱫᱷᱟᱹᱨᱛᱤ ᱨᱮᱱ ᱜᱚᱜᱚ ᱵᱟᱵᱟ ᱠᱚ ᱟᱵᱚ ᱞᱟᱹᱜᱤᱫ ᱠᱚ ᱨᱮᱸᱜᱮᱡᱚᱜ ᱥᱮᱠᱚ ᱧᱮᱞ ᱥᱟᱱᱟᱭᱮᱫ ᱵᱚᱱ ᱠᱟᱱ, ᱚᱱᱟ ᱠᱷᱚᱱ ᱟᱹᱰᱤ ᱵᱟᱹᱲᱛᱤ᱾ हालेलुया। ᱟᱢᱮᱱ᱾ उसका प्यार जो है, उसका प्रेम जो है, वो धरती के, इस दुनिया के कोई भी माँ बाप नहीं दे सकते। ᱩᱱᱤᱭᱟᱜ ᱫᱩᱞᱟᱹᱲ ᱫᱚ ᱱᱚᱣᱟ ᱫᱷᱟᱹᱨᱛᱤ ᱨᱮᱱ ᱚᱠᱚᱭ ᱜᱚᱜᱚ ᱵᱟᱵᱟ ᱦᱚᱸ ᱵᱟᱠᱚ ᱮᱢ ᱫᱟᱲᱮᱭᱟᱜᱼᱟ ᱩᱱᱤᱭᱟᱜ ᱫᱩᱞᱟᱹᱲ ᱞᱮᱠᱟ ᱫᱚ᱾ हालेलुया। ᱟᱢᱮᱱ᱾ और ऐसे महान प्रेम को अगर आप अनुभव करेंगे तो आपका जीवन बदल जाएगा। ᱟᱨ ᱩᱱᱤᱭᱟᱜ ᱱᱚᱣᱟ ᱢᱟᱨᱟᱝ ᱫᱩᱞᱟᱹᱲ ᱡᱩᱫᱤ ᱟᱢᱮᱢ ᱟᱴᱠᱟᱨ ᱫᱟᱲᱮᱭᱟᱜ ᱠᱷᱟᱱ, ᱟᱢᱟᱜ ᱡᱤᱭᱚᱱ ᱫᱚ ᱵᱚᱫᱚᱞ ᱛᱮᱦᱚᱸ ᱵᱚᱫᱚᱞᱚᱜ ᱜᱮᱭᱟ᱾ आमीन। ᱦᱟᱞᱮᱞᱩᱭᱟ᱾ और ऐसे ही मेरे जीवन भी उसी का ही मैं एक गवाह हूँ। ᱟᱨ ᱴᱷᱤᱠ ᱚᱱᱠᱟ ᱜᱮ ᱤᱧᱟᱹᱜ ᱡᱤᱭᱚᱱ ᱦᱚᱸ ᱚᱱᱠᱟᱱᱟᱜ ᱠᱟᱱ ᱜᱮᱭᱟ, ᱟᱨ ᱚᱱᱟ ᱨᱮᱱ ᱜᱚᱦᱟ ᱤᱧ ᱦᱚᱸ ᱠᱟᱱ ᱜᱤᱭᱟᱹᱧ᱾ मेरा जीवन भी प्रभु के बिना सुनसान, बेडौल जैसा था। ᱟᱨ ᱤᱧᱟᱹᱜ ᱡᱤᱭᱚᱱ ᱦᱚᱸ ᱚᱱᱠᱟ ᱜᱮ ᱯᱨᱚᱵᱷᱩ ᱵᱮᱜᱚᱨ ᱛᱮᱫᱚ ᱟᱹᱰᱤ ᱥᱩᱱᱥᱟᱱ ᱜᱤᱧ ᱛᱟᱦᱮᱸ ᱠᱟᱱᱟ, ᱟᱨ ᱵᱮᱰᱚᱞ ᱜᱤᱧ ᱛᱟᱦᱮᱸ ᱠᱟᱱᱟ᱾ ᱥᱩᱱᱥᱟᱱ ᱟᱨ ᱵᱮᱰᱚᱞ ᱫᱚ ᱥᱟᱱᱛᱟᱲ ᱫᱚ ᱪᱮᱫ ᱠᱚ ᱢᱮᱛᱟᱜ ᱠᱟᱱᱟ? ᱟᱹᱞᱢᱟᱹᱞ ᱜᱮ ᱛᱟᱦᱮᱸ ᱠᱟᱱ ᱛᱤᱧᱟᱹ ᱤᱧᱟᱹᱜ ᱡᱤᱭᱚᱱ ᱦᱚᱸ᱾ ऐसे संसार की दृष्टि में देखने से तो ठीक ही था। ᱫᱷᱟᱹᱨᱛᱤ ᱨᱮᱭᱟᱜ ᱱᱚᱡᱚᱨ ᱨᱮᱢᱟ ᱧᱮᱞᱚᱜ ᱞᱮᱠᱟ ᱛᱮᱫᱚ ᱴᱷᱤᱠ ᱜᱤᱧ ᱛᱟᱦᱮᱸ ᱠᱟᱱᱟ᱾ और मैं भी वैसे ही समझ रहा था कि मेरा जीवन तो बहुत ही अच्छा है। ᱟᱨ ᱤᱧ ᱦᱚᱸ ᱚᱱᱠᱟᱧ ᱦᱩᱫᱤᱥᱮᱫ ᱛᱟᱦᱮᱸᱫ, ᱤᱧᱟᱹᱜ ᱡᱤᱭᱚᱱ ᱫᱚ ᱟᱹᱰᱤ ᱟᱹᱰᱤ ᱜᱮ ᱢᱚᱡᱽ ᱛᱤᱧᱟᱹ᱾ दुनिया के दूसरे लोगों के तुलना में मेरा जीवन सही चल रहा था। ᱟᱨ ᱮᱴᱟᱜ ᱫᱷᱟᱹᱨᱛᱤ ᱨᱮᱱ ᱮᱴᱟᱜ ᱦᱚᱲᱟᱜ ᱠᱚᱣᱟᱜ ᱡᱤᱭᱚᱱ ᱞᱮᱠᱟ ᱛᱮᱫᱚ ᱤᱧᱟᱹᱜ ᱡᱤᱭᱚᱱ ᱫᱚ ᱴᱷᱤᱠ ᱜᱮ ᱛᱟᱦᱮᱸ ᱠᱟᱱ ᱛᱤᱧᱟᱹ, ᱢᱚᱡᱽ ᱜᱮ ᱪᱟᱞᱟᱜ ᱠᱟᱱᱟ ᱢᱮᱱᱛᱮ᱾ पढ़ाई लिखाई में सभी ठीक ही चल रहा था। ᱚᱞᱚᱜ ᱯᱟᱲᱦᱟᱜ ᱥᱮᱫ ᱛᱮ ᱡᱚᱛᱚᱣᱟᱜ ᱛᱮᱜᱮ ᱴᱷᱤᱠ ᱜᱮ ᱪᱟᱞᱟᱜ ᱠᱟᱱ ᱛᱟᱦᱮᱸ ᱠᱟᱱᱟ᱾ लेकिन जब मैं प्रभु में आगे बढ़ा, ᱢᱮᱱᱠᱷᱟᱱ ᱛᱤᱱ ᱨᱮ ᱤᱧ ᱫᱚ ᱯᱨᱚᱵᱷᱩ ᱥᱮᱫ ᱞᱟᱦᱟ ᱥᱮᱫ ᱤᱧ ᱞᱟᱦᱟ ᱤᱫᱤᱭᱮᱱᱟ, तभी मुझे समझ में आ गया कि मेरा जो पहले का जीवन था, वो बिल्कुल बेकार का था। ᱤᱱᱟᱹ ᱛᱟᱭᱱᱚᱢ ᱜᱮ ᱤᱧᱤᱧ ᱵᱩᱡᱷᱟᱹᱣ ᱫᱟᱲᱮᱭᱟᱫᱟ ᱡᱮ ᱞᱟᱦᱟ ᱛᱮᱭᱟᱜ ᱤᱧᱟᱹᱜ ᱡᱤᱭᱚᱱ ᱫᱚ ᱪᱮᱫ ᱦᱚᱸ ᱵᱟᱝ ᱛᱟᱦᱮᱸ ᱠᱟᱱᱟ, ᱢᱚᱡᱽ ᱫᱚ ᱟᱹᱰᱤ ᱟᱹᱣᱲᱤᱭᱟᱜ ᱜᱮ ᱛᱟᱦᱮᱸ ᱠᱟᱱ ᱛᱤᱧᱟᱹ᱾ और प्रभु ने मुझे एहसास दिया कि ये जो दुनिया के जो धार्मिकता है, ये प्रभु के नजर में कुछ भी नहीं है। ᱟᱨ ᱤᱱᱟᱹ ᱛᱟᱭᱱᱚᱢ ᱜᱮ ᱤᱧᱤᱧ ᱵᱩᱡᱷᱟᱹᱣ ᱫᱟᱲᱮᱭᱟᱫᱟ, ᱚᱱᱟ ᱫᱷᱟᱹᱨᱛᱤ ᱨᱮᱭᱟᱜ ᱡᱮ ᱱᱚᱣᱟ ᱚᱠᱟᱴᱟᱜ ᱫᱷᱚᱨᱚᱢ ᱢᱮᱱᱟᱜ, ᱚᱱᱟ ᱫᱚ ᱯᱨᱚᱵᱷᱩᱣᱟᱜ ᱱᱚᱡᱚᱨ ᱨᱮᱫᱚ ᱪᱮᱫ ᱛᱟᱛ ᱦᱚᱸ ᱵᱟᱝ ᱠᱟᱱᱟ᱾ और सच्ची धार्मिकता जो है, वो परमेश्वर का धार्मिकता। ᱟᱨ ᱥᱟᱹᱨᱤ ᱫᱷᱚᱨᱚᱢ, ᱥᱟᱹᱨᱤᱭᱟᱜ ᱛᱮ ᱫᱷᱚᱨᱚᱢ ᱛᱮ ᱫᱚ ᱮᱠᱮᱱ ᱯᱨᱚᱵᱷᱩ ᱨᱮᱜᱮ ᱢᱮᱱᱟᱜᱼᱟ᱾ प्रभु यीशु ही धार्मिकता है। ᱟᱨ ᱯᱨᱚᱵᱷᱩ ᱡᱤᱥᱩ ᱢᱟᱹᱥᱤ ᱜᱮ ᱚᱱᱟ ᱫᱷᱚᱨᱚᱢ ᱫᱚ ᱠᱟᱱᱟᱭ᱾ हम अपने आप को प्रभु यीशु मसीह से तुलना करेंगे। ᱟᱨ ᱟᱵᱚ ᱫᱚ ᱟᱯᱱᱟᱨ ᱛᱮ ᱯᱨᱚᱵᱷᱩ ᱡᱤᱥᱩ ᱢᱟᱹᱥᱤ ᱛᱮ ᱛᱩᱞᱟᱹ ᱡᱚᱠᱷᱟ ᱨᱮᱭᱟᱜ ᱡᱟᱹᱨᱩᱲ ᱢᱮᱱᱟᱜᱼᱟ᱾ प्रभु यीशु की तुलना में हम कैसे हैं? ᱟᱨ ᱯᱨᱚᱵᱷᱩ ᱡᱤᱥᱩ ᱢᱟᱹᱥᱤᱭᱟᱜ ᱛᱩᱞᱟᱹ ᱡᱚᱠᱷᱟ ᱨᱮ ᱟᱵᱚ ᱫᱚ ᱪᱮᱫ ᱞᱮᱠᱟ ᱢᱮᱱᱟᱜ ᱵᱚᱱᱟ? क्या प्रभु यीशु में जो भी कुछ है गुण, वो हमारे पास है? ᱪᱮᱫ ᱡᱤᱥᱩ ᱢᱟᱹᱥᱤ ᱨᱮ ᱡᱟᱦᱟᱸᱴᱟᱜ ᱜᱮ ᱵᱷᱟᱹᱜᱤ ᱜᱩᱱ ᱠᱚ ᱢᱮᱱᱟᱜ, ᱚᱱᱟ ᱟᱵᱚ ᱨᱮ ᱢᱮᱱᱟᱜᱼᱟ? जब लोगों ने उनको सताया, ᱛᱤᱱᱨᱮ ᱢᱟᱱᱣᱟ ᱠᱚᱫᱚ ᱯᱨᱚᱵᱷᱩ ᱠᱚ ᱥᱟᱱᱛᱟᱣ ᱠᱮᱫᱮᱭᱟ, तब प्रभु क्या किया? प्रभु ने क्या किया? ᱟᱨ ᱩᱱᱨᱮ ᱯᱨᱚᱵᱷᱩ ᱫᱚ ᱪᱮᱫ ᱮ ᱪᱤᱠᱟ ᱠᱮᱫᱟ? वो सबको माफ कर दिया। ᱟᱨ ᱩᱱᱠᱩ ᱥᱟᱱᱟᱢ ᱠᱚᱭ ᱤᱠᱟᱹ ᱠᱟᱜ ᱠᱚᱣᱟ᱾ ये दुनिया में सबसे एक अजीब बात है। ᱟᱨ ᱱᱚᱣᱟ ᱫᱚ ᱫᱷᱟᱹᱨᱛᱤ ᱨᱮ ᱞᱮᱠᱟ ᱛᱮᱫᱚ ᱟᱹᱰᱤ ᱢᱟᱨᱟᱝ ᱚᱱᱠᱟᱱᱟᱜ ᱟᱡᱤᱵ᱾ ᱟᱡᱤᱵ ᱤᱧ ᱢᱮᱱ ᱠᱮᱭᱟ, ᱪᱮᱫ ᱢᱮᱱᱟ? ᱦᱟᱦᱟᱲᱟ᱾ ᱦᱟᱦᱟᱲᱟ᱾ ᱫᱷᱟᱹᱨᱛᱤ ᱞᱮᱠᱟ ᱛᱮᱫᱚ ᱟᱹᱰᱤ ᱦᱟᱦᱟᱲᱟ ᱠᱟᱛᱷᱟ ᱠᱟᱱᱟ᱾ क्योंकि प्रभु यीशु ने ऐसा क्या काम किया जिसके लिए उनको इतना बड़ा सजा मिला? ᱡᱮ ᱯᱨᱚᱵᱷᱩ ᱡᱤᱥᱩ ᱢᱟᱹᱥᱤ ᱫᱚ ᱪᱮᱫ ᱚᱱᱠᱟᱱᱟᱜ ᱠᱟᱹᱢᱤ ᱠᱮᱫᱟ ᱟᱨ ᱚᱱᱟ ᱤᱭᱟᱹᱛᱮ ᱩᱱᱤ ᱫᱚ ᱚᱱᱟ ᱥᱟᱱᱛᱷᱟᱣ ᱦᱟᱨᱠᱮᱛ ᱥᱟᱥᱮᱛ ᱮ ᱧᱟᱢ ᱠᱮᱫᱟ? क्या कोई चोर डाकू को इतना बड़ा सजा मिलता है? ᱪᱮᱫ ᱠᱩᱢᱵᱽᱲᱩ ᱰᱟᱹᱠᱟᱹᱛ, ᱰᱟᱹᱠᱩ ᱠᱚ ᱩᱱᱟᱹᱜ ᱞᱟᱹᱴᱩ ᱥᱟᱹᱡᱟᱹᱭ ᱠᱚ ᱧᱟᱢ ᱞᱮᱫᱟ? उसको रस्सी से बांध के, खींच के, उनके मुंह पर थूका, उसको कोड़ों से मारा, इतना चाबुक मारा। ᱟᱨ ᱩᱱᱤ ᱫᱚ ᱵᱟᱵᱮᱨ ᱛᱮ ᱛᱚᱞ ᱠᱟᱛᱮ ᱟᱨ ᱠᱚ ᱦᱤᱰᱜᱟᱹ ᱦᱤᱰᱚᱨ ᱠᱚ ᱚᱨ ᱵᱟᱲᱟ ᱠᱮᱫᱮᱭᱟ ᱟᱨ ᱠᱚ ᱪᱟᱨᱱᱟᱣ ᱠᱮᱫᱮᱭᱟ ᱟᱨ ᱠᱚ ᱢᱮᱫᱦᱟ ᱠᱚᱨᱮ ᱠᱚ ᱛᱷᱩ ᱟᱫᱮᱭᱟ ᱟᱨ ᱠᱚ ᱥᱤᱲᱚᱠ ᱠᱮᱫᱮᱭᱟ, ᱟᱭᱢᱟ ᱞᱮᱠᱟ ᱠᱚ ᱥᱟᱥᱮᱛ ᱠᱮᱫᱮᱭᱟ᱾ उसके बाद भी उन्होंने कुछ भी नहीं कहा। ᱤᱱᱟᱹ ᱛᱟᱭᱚᱢ ᱨᱮᱦᱚᱸ ᱩᱱᱤ ᱡᱤᱥᱩ ᱢᱟᱹᱥᱤ ᱫᱚ ᱪᱮᱫ ᱦᱚᱸ ᱵᱟᱭ ᱡᱚᱵᱟᱵ ᱞᱮᱫᱟ, ᱩᱱᱠᱩ ᱪᱮᱫ ᱦᱚᱸ ᱵᱟᱭ ᱢᱮᱛᱟᱣᱟᱜ ᱠᱚᱣᱟ᱾ किसी पर भी दोष नहीं लगाया। ᱚᱠᱚᱭ ᱪᱮᱛᱟᱱ ᱨᱮᱦᱚᱸ ᱫᱳᱥ ᱵᱟᱭ ᱞᱟᱜᱟᱣ ᱞᱮᱫᱟ᱾ और सारे जो जितना ही कष्ट है, सबको पी लिया। ᱟᱨ ᱛᱤᱱᱟᱹᱜ ᱩᱱᱤ ᱠᱚ ᱦᱟᱨᱠᱮᱛ ᱥᱟᱥᱮᱛ ᱠᱮᱫᱮᱭᱟ, ᱡᱚᱛᱚ ᱦᱟᱹᱥᱩ ᱠᱚᱫᱚ ᱩᱱᱤᱭᱮ ᱧᱩ ᱠᱮᱫᱟ, ᱩᱱᱤᱭᱮ ᱥᱟᱦᱟᱣ ᱠᱮᱫᱟ᱾ तो प्यारे भाई बहनों, ᱫᱩᱞᱟᱹᱲᱤᱭᱟᱹ ᱵᱚᱭᱦᱟ ᱢᱤᱥᱨᱟ ᱠᱚ, यही है सच्चा प्यार। ᱟᱨ ᱱᱚᱣᱟ ᱠᱟᱱ ᱜᱮᱭᱟ ᱥᱟᱹᱨᱤ ᱫᱩᱞᱟᱹᱲ ᱫᱚ᱾ प्रभु यीशु ने इतना क्यों सहा? ᱟᱨ ᱯᱨᱚᱵᱷᱩ ᱡᱤᱥᱩ ᱫᱚ ᱩᱱᱟᱹᱜ ᱟᱸᱴ ᱪᱮᱫᱟᱜ ᱮ ᱥᱟᱦᱟᱣ ᱠᱮᱫᱟ? उसने तो कह सकता था कि मैं बेगुनाह हूँ। ᱟᱨ ᱩᱱᱤ ᱫᱚ ᱚᱱᱟᱭ ᱢᱮᱱ ᱫᱟᱲᱮ ᱠᱮᱭᱟ, "ᱤᱧ ᱫᱚᱧ ᱵᱤᱱ ᱫᱩᱥᱤ ᱦᱚᱲ ᱠᱟᱱᱟ᱾" मैंने ऐसा क्या किया? ᱤᱧ ᱫᱚ ᱪᱮᱫ ᱚᱱᱠᱟᱱᱟᱜ ᱤᱧ ᱵᱟᱹᱲᱤᱡ ᱠᱮᱫᱟ, ᱵᱷᱩᱞ ᱠᱮᱫᱟ? उसने कोई भी कंप्लेन नहीं किया। ᱟᱨ ᱩᱱᱤ ᱫᱚ ᱪᱮᱫ ᱦᱚᱸ ᱨᱚᱲ ᱨᱩᱣᱟᱹᱲ ᱵᱟᱭ ᱮᱢ ᱞᱮᱫᱟ ᱥᱮ ᱡᱟᱦᱟᱸᱭ ᱨᱮ ᱫᱳᱥ ᱵᱟᱭ ᱞᱟᱜᱟᱣ ᱞᱮᱫᱟ᱾ इसका कारण ये है ᱟᱨ ᱚᱱᱟ ᱨᱮᱭᱟᱜ ᱠᱟᱨᱚᱱ ᱫᱚ ᱮᱠᱮᱱ ᱱᱤᱭᱟᱹ ᱠᱟᱱ ᱜᱮᱭᱟ, क्योंकि वो परमेश्वर का योजना को पूरा कर रहा था। ᱟᱨ ᱩᱱᱤ ᱫᱚ ᱤᱥᱚᱨ ᱵᱟᱵᱟ ᱢᱚᱱᱮ ᱡᱚᱝᱟᱜ ᱮ ᱯᱩᱨᱟᱹᱣᱮᱫ ᱠᱟᱱ ᱛᱟᱦᱮᱸ ᱠᱟᱱᱟ᱾ वो अपने आप को हमारे लिए क्रूस पर बलि चढ़ाने वाला था। ᱟᱨ ᱩᱱᱤ ᱫᱚ ᱟᱯᱱᱟᱨ ᱛᱮᱫ ᱟᱵᱚ ᱞᱟᱹᱜᱤᱫ ᱠᱨᱩᱥ ᱨᱮ ᱫᱟᱬᱮᱭᱮᱱᱟ᱾ अपने आप को बलि चढ़ाया। ᱟᱯᱱᱟᱨ ᱛᱮᱫ ᱮ ᱫᱟᱬᱮᱭᱮᱱᱟ᱾ वो प्यार के लिए। ᱟᱨ ᱚᱱᱟ ᱫᱩᱞᱟᱹᱲ ᱠᱷᱟᱹᱛᱤᱨ ᱛᱮ ᱱᱚᱣᱟ ᱫᱚ ᱱᱚᱝᱠᱟ ᱠᱮᱫᱟ᱾ वो हमारे लिए इतना सहा। ᱟᱨ ᱩᱱᱤ ᱫᱚ ᱟᱵᱚ ᱞᱟᱹᱜᱤᱫ ᱱᱩᱱᱟᱹᱜ ᱮ ᱥᱟᱦᱟᱣ ᱠᱮᱫᱟ᱾ कि हमें अनंत जीवन मिले। ᱡᱮᱢᱚᱱ ᱟᱵᱚ ᱫᱚ ᱡᱟᱭᱡᱩᱜᱽ ᱡᱤᱭᱚᱱ ᱵᱚᱱ ᱧᱟᱢ᱾ हम नष्ट होने जा रहे थे। ᱟᱵᱚ ᱵᱚᱱ ᱱᱚᱥᱴᱚᱜ ᱠᱟᱱ ᱛᱟᱦᱮᱸ ᱠᱟᱱᱟ᱾ हम परिवार में जो हम दोनों प्रभु का वचन पढ़ते हैं। ᱟᱨ ᱜᱷᱟᱨᱚᱸᱡᱽ ᱨᱮ ᱟᱹᱞᱤᱧ ᱵᱟᱱᱟ ᱦᱚᱲ ᱛᱤᱱᱨᱮ ᱤᱥᱚᱨᱟᱜ ᱠᱟᱛᱷᱟ ᱞᱤᱧ ᱯᱟᱲᱦᱟᱣᱟ᱾ तो यही बात कर रहे थे। ᱟᱨ ᱱᱚᱣᱟ ᱟᱹᱞᱤᱧ ᱞᱤᱧ ᱜᱟᱞᱢᱟᱨᱟᱣ ᱠᱟᱱ ᱛᱟᱦᱮᱸ ᱠᱟᱱᱟ᱾ कि प्रभु ने हमारे जीवन में क्या क्या किया है। ᱡᱮ ᱯᱨᱚᱵᱷᱩ ᱫᱚ ᱟᱵᱚᱣᱟᱜ ᱜᱷᱟᱨᱚᱸᱡᱽ ᱨᱮ, ᱟᱵᱚᱣᱟᱜ ᱡᱤᱭᱚᱱ ᱨᱮ ᱪᱮᱫ ᱪᱮᱫ ᱮ ᱪᱤᱠᱟᱹᱣ ᱟᱠᱟᱜᱼᱟ᱾ प्रभु को धन्यवाद देना चाहता हूँ क्योंकि उसने हमें आज तक अच्छा रखा। ᱟᱨ ᱯᱨᱚᱵᱷᱩ ᱜᱩᱱᱢᱟᱱ ᱡᱚᱦᱟᱨ ᱮᱢᱟᱭ ᱠᱟᱹᱱᱟᱹᱧ, ᱮᱱᱛᱮ ᱛᱮᱦᱮᱧ ᱫᱷᱟᱹᱵᱤᱡ ᱩᱱᱤ ᱫᱚ ᱢᱚᱡᱽ ᱮ ᱫᱚᱦᱚ ᱟᱠᱟᱫ ᱞᱮᱭᱟ᱾ ये भी परमेश्वर का, प्रभु का प्यार ही है हमारे जीवन में। ᱟᱨ ᱱᱚᱣᱟ ᱦᱚᱸ ᱯᱨᱚᱵᱷᱩᱣᱟᱜ ᱫᱩᱞᱟᱹᱲ ᱠᱟᱱ ᱜᱮᱭᱟ ᱟᱯᱱᱟᱨᱟᱜ ᱡᱤᱭᱚᱱ ᱨᱮ᱾ नहीं तो हमारा परिवार बिखर जाता। ᱟᱨ ᱵᱟᱝᱠᱷᱟᱱ ᱫᱚ ᱤᱧᱟᱹᱜ ᱜᱷᱟᱨᱚᱸᱡᱽ ᱫᱚ, ᱟᱯᱱᱟᱨᱟᱜ ᱜᱷᱟᱨᱚᱸᱡᱽ ᱫᱚ ᱱᱚᱥᱴᱚ ᱠᱚᱜᱼᱟ᱾ ये सच्ची बात है। ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ प्रभु यीशु के बिना हमारा जीवन बर्बाद हो जाता। ᱟᱨ ᱯᱨᱚᱵᱷᱩ ᱡᱤᱥᱩ ᱢᱟᱹᱥᱤ ᱵᱮᱜᱚᱨ ᱛᱮᱫᱚ ᱟᱯᱱᱟᱨᱟᱜ ᱡᱤᱭᱚᱱ ᱫᱚ ᱱᱚᱥᱴᱚᱜ ᱠᱟᱱ ᱛᱟᱦᱮᱸ ᱠᱟᱱᱟ᱾ ये ऊपर से दिखाई नहीं देता है। ᱟᱨ ᱱᱚᱣᱟ ᱫᱚ ᱪᱮᱛᱟᱱ ᱪᱮᱛᱟᱱ ᱛᱮᱫᱚ ᱵᱟᱝ ᱧᱮᱞ ᱧᱟᱢᱚᱜ ᱠᱟᱱᱟ᱾ ये बर्बादी जो होता है, ᱟᱨ ᱱᱚᱣᱟ ᱡᱮ ᱱᱚᱥᱴᱚ ᱚᱠᱟ ᱡᱮ ᱦᱩᱭᱩᱜ, ये अंदर अंदर होता है। ᱟᱨ ᱱᱚᱣᱟ ᱫᱚ ᱵᱷᱤᱛᱨᱤ ᱠᱷᱚᱱ ᱦᱩᱭ ᱤᱫᱤᱜᱼᱟ᱾ जैसे कुछ भी चीज जो सड़ता है। ᱡᱮᱢᱚᱱ ᱠᱤ ᱡᱟᱦᱟᱱᱟᱜ ᱡᱤᱱᱤᱥ ᱜᱮ ᱡᱩᱫᱤ ᱥᱮᱭᱟᱜ ᱠᱷᱟᱱ, फल या कुछ सब्जी, ᱩᱛᱩ ᱡᱤᱱᱤᱥ ᱥᱮ ᱡᱟᱦᱟᱱᱟᱜ ᱡᱚ ᱜᱮ, वो अंदर से अंदर होता है। ᱟᱨ ᱚᱱᱟ ᱵᱷᱤᱛᱨᱤ ᱵᱷᱤᱛᱨᱤ ᱛᱮ ᱥᱮᱭᱟ ᱥᱟᱹᱛ ᱠᱚᱜᱼᱟ᱾ ऊपर से दिखाई नहीं देता है। ᱪᱮᱛᱟᱱ ᱠᱷᱚᱱ ᱫᱚ ᱵᱟᱝ ᱧᱮᱞ ᱧᱟᱢᱚᱜᱚᱜᱼᱟ᱾ वैसे ही हमारे जीवन में भी ᱟᱨ ᱴᱷᱤᱠ ᱚᱱᱠᱟ ᱜᱮ ᱤᱧᱟᱹᱜ ᱡᱤᱭᱚᱱ ᱨᱮᱦᱚᱸ᱾ अंदर से अंदर ᱟᱨ ᱵᱷᱤᱛᱨᱤ ᱵᱷᱤᱛᱨᱤ ᱛᱮ ᱤᱧ ᱫᱚᱧ ᱥᱮᱭᱟ ᱪᱟᱞᱟᱜ ᱠᱟᱱ ᱛᱟᱦᱮᱸ ᱠᱟᱱᱟ᱾ लेकिन परमेश्वर का धन्यवाद। ᱢᱮᱱᱠᱷᱟᱱ ᱤᱥᱚᱨ ᱵᱟ ᱜᱩᱱᱢᱟᱱ ᱡᱚᱦᱟᱨᱤᱧ ᱮᱢᱟᱭ ᱠᱟᱱᱟ᱾ उसने मुझे संभाला। ᱟᱨ ᱩᱱᱤ ᱫᱚ ᱤᱧᱮ ᱥᱟᱢᱵᱲᱟᱣ ᱠᱤᱫᱤᱧᱟ᱾ मुझे सामर्थ्य दिया। ᱟᱨ ᱤᱧᱮ ᱫᱟᱲᱮ ᱦᱚᱪᱚ ᱠᱤᱫᱤᱧᱟ᱾ सहने के लिए। ᱟᱨ ᱥᱟᱦᱟᱣ ᱞᱟᱹᱜᱤᱫ᱾ जब प्रभु यीशु की तरफ मैं देखता हूँ, ᱟᱨ ᱛᱤᱱᱨᱮ ᱡᱤᱥᱩ ᱥᱮᱫ ᱤᱧ ᱠᱚᱭᱚᱜ ᱫᱟ, तभी मुझे अनुभव होता है ᱟᱨ ᱩᱱᱨᱮ ᱤᱧ ᱟᱴᱠᱟᱨ ᱫᱟ᱾ कि प्रभु यीशु ने इतना सहा, ᱟᱨ ᱯᱨᱚᱵᱷᱩ ᱡᱤᱥᱩ ᱢᱚᱥᱤ ᱫᱚ ᱩᱱᱟᱹᱜ ᱮ ᱥᱟᱦᱟᱣ ᱠᱮᱫᱟ᱾ तो मैं क्यों नहीं सह सकता? ᱟᱨ ᱤᱧ ᱪᱮᱫᱟᱜ ᱵᱟᱹᱧ ᱥᱟᱦᱟᱣ ᱫᱟᱲᱮᱭᱟᱜᱼᱟ? मेरा ऊपर तो उतना कुछ सताव नहीं हुआ है। ᱤᱧ ᱪᱮᱛᱟᱱ ᱨᱮᱢᱟ ᱩᱱᱟᱹᱜ ᱢᱟᱨᱟᱝ ᱥᱟᱛᱟᱣ ᱢᱟ ᱵᱟᱪᱚ ᱦᱩᱭ ᱠᱟᱱ᱾ तो इसलिए पर जब प्रभु यीशु की तरफ देखता हूँ, ᱟᱨ ᱚᱱᱟ ᱤᱭᱟᱹᱛᱮ ᱛᱤᱱᱨᱮ ᱯᱨᱚᱵᱷᱩ ᱥᱮᱫ ᱤᱧᱤᱧ ᱠᱚᱭᱚᱜ ᱫᱟ, तब मुझे सामर्थ्य मिलता है। ᱟᱨ ᱩᱱ ᱨᱮᱜᱮ ᱤᱧ ᱫᱚᱧ ᱫᱟᱲᱮᱧ ᱧᱟᱢᱮᱫ ᱠᱟᱱᱟ᱾ और मैं अपना कमजोरियों पर विजय पाता हूँ। ᱟᱨ ᱤᱧ ᱫᱚ ᱟᱯᱱᱟᱨᱟᱜ ᱤᱧᱟᱹᱜ ᱠᱚᱢᱡᱩᱨᱤ ᱪᱮᱛᱟᱱ ᱨᱮ ᱤᱧ ᱫᱚ ᱡᱤᱛᱟᱹᱣ ᱤᱧ ᱧᱟᱢ ᱮᱫᱟ᱾ तो यही बात है सबके जीवन के लिए। ᱟᱨ ᱱᱚᱣᱟ ᱠᱟᱛᱷᱟ ᱠᱟᱱ ᱜᱮᱭᱟ ᱡᱚᱛᱚ ᱦᱚᱲᱟᱜ ᱡᱤᱭᱚᱱ ᱨᱮ ᱞᱟᱹᱜᱤᱫ᱾ अपना खुद का सामर्थ्य से नहीं। ᱟᱯᱱᱟᱨᱟᱜ ᱱᱤᱡᱮᱨᱟᱜ ᱫᱟᱲᱮ ᱛᱮᱫᱚ ᱵᱟᱝ᱾ हम अपने सामर्थ्य से कुछ भी नहीं कर सकते। ᱟᱨ ᱟᱵᱚ ᱫᱚ ᱟᱯᱱᱟᱨᱟᱜ ᱫᱟᱲᱮ ᱛᱮᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ हाँ, संसार के नजर में हम अच्छे बन सकते हैं। ᱦᱮᱸ, ᱫᱷᱟᱹᱨᱛᱤ ᱨᱮᱱ ᱠᱚᱣᱟᱜ ᱱᱚᱡᱚᱨ ᱨᱮᱫᱚ ᱟᱵᱚ ᱢᱚᱡᱽ ᱵᱚᱱ ᱦᱩᱭ ᱫᱟᱲᱮᱭᱟᱜᱼᱟ᱾ लेकिन परमेश्वर से नहीं। ᱢᱮᱱᱠᱷᱟᱱ ᱯᱨᱚᱵᱷᱩᱣᱟᱜ ᱱᱚᱡᱚᱨ ᱨᱮᱫᱚ ᱵᱟᱝ᱾ परमेश्वर के आंख में हम एक बिल्कुल अयोग्य हैं। ᱟᱨ ᱯᱨᱚᱵᱷᱩᱣᱟᱜ ᱱᱚᱡᱚᱨ ᱨᱮ, ᱩᱱᱤᱭᱟᱜ ᱢᱮᱫᱦᱟ ᱥᱟᱢᱟᱝ ᱨᱮᱫᱚ ᱟᱵᱚ ᱫᱚ ᱮᱠᱫᱚᱢ ᱭᱳᱜᱽᱭᱚᱛᱟ ᱜᱮᱵᱚᱱ ᱵᱟᱝ ᱠᱟᱱᱟ, ᱞᱮᱠ ᱜᱮᱵᱚᱱ ᱵᱟᱝ ᱠᱟᱱᱟ᱾ मैं अपने परिवार को बता रहा था। ᱟᱨ ᱟᱯᱱᱟᱨᱟᱜ ᱜᱷᱟᱨᱚᱸᱡᱽ ᱨᱮᱱ, ᱤᱧ ᱚᱲᱟᱜ ᱦᱚᱲᱤᱧ ᱞᱟᱹᱭᱟᱭ ᱠᱟᱱ ᱛᱟᱦᱮᱸ ᱠᱟᱱᱟ᱾ प्रभु के नजर में सही सिर्फ दो ही व्यक्ति थे। ᱟᱨ ᱯᱨᱚᱵᱷᱩᱣᱟᱜ ᱱᱚᱡᱚᱨ ᱫᱚ ᱮᱠᱮᱱ ᱵᱟᱨ ᱦᱚᱲ ᱜᱮ ᱴᱷᱤᱠ ᱦᱚᱲ ᱠᱤᱱ ᱛᱟᱦᱮᱸ ᱠᱟᱱᱟ᱾ क्या आप लोगों को पता है? ᱟᱯᱮ ᱯᱮ ᱵᱟᱰᱟᱭᱟ? जो परमेश्वर की दृष्टि में सिद्ध था। ᱟᱨ ᱚᱠᱚᱭ ᱫᱚ ᱯᱨᱚᱵᱷᱩᱣᱟᱜ ᱱᱚᱡᱚᱨ ᱨᱮ ᱩᱱᱠᱤᱱ ᱫᱚ ᱥᱟᱹᱵᱤᱛ ᱠᱤᱱ ᱛᱟᱦᱮᱸ ᱠᱟᱱᱟ᱾ और परमेश्वर ने उन लोगों को अपने पास बुला लिया। ᱟᱨ ᱯᱨᱚᱵᱷᱩ ᱫᱚ ᱩᱱᱠᱤᱱ ᱟᱡ ᱴᱷᱮᱱᱮ ᱦᱚᱦᱚᱣᱟᱫ ᱠᱤᱱᱟ᱾ वो जिंदा ᱟᱨ ᱩᱱᱠᱤᱱ ᱫᱚ ᱡᱤᱣᱮᱫ ᱜᱮ ᱛᱮᱜᱮ वो परमेश्वर के पास चले गए। ᱟᱨ ᱩᱱᱠᱤᱱ ᱫᱚ ᱡᱤᱣᱮᱫ ᱛᱮ ᱯᱨᱚᱵᱷᱩ ᱴᱷᱮᱱ ᱠᱤᱱ ᱪᱟᱞᱟᱣ ᱞᱮᱱᱟ, ᱪᱟᱞᱟᱣ ᱟᱠᱟᱱᱟ᱾ वो पहला व्यक्ति ᱟᱨ ᱯᱟᱹᱦᱤᱞᱤ ᱦᱚᱲ ᱫᱚ ᱩᱱᱤ ᱠᱟᱱᱟᱭ हनोक। ᱦᱟᱱᱳᱠ᱾ क्या आप लोगों को पता है? ᱵᱟᱰᱟᱭ ᱯᱮ? हनोक ऐसा व्यक्ति था ᱦᱟᱱᱩᱠ ᱚᱱᱠᱟᱱᱤᱡ ᱦᱚᱲᱮ ᱛᱟᱦᱮᱸ ᱠᱟᱱᱟ᱾ जो परमेश्वर की दृष्टि में सिद्ध व्यक्ति था। ᱟᱨ ᱤᱥᱚᱨᱟᱜ ᱱᱚᱡᱚᱨ ᱨᱮᱫᱚ ᱩᱱᱤ ᱫᱚ ᱥᱟᱹᱵᱤᱛ ᱦᱚᱲᱮ ᱛᱟᱦᱮᱸ ᱠᱟᱱᱟ᱾ और परमेश्वर के साथ चलता था। ᱟᱨ ᱩᱱᱤ ᱫᱚ ᱤᱥᱚᱨ ᱥᱟᱶᱛᱮ ᱪᱟᱞᱟᱜ ᱠᱟᱱ ᱛᱟᱦᱮᱸ ᱠᱟᱱᱟ᱾ और परमेश्वर उसके साथ चलते थे। ᱟᱨ ᱤᱥᱚᱨ ᱫᱚ ᱩᱱᱤ ᱥᱟᱶᱛᱮ ᱪᱟᱞᱟᱜ ᱠᱟᱱ ᱛᱟᱦᱮᱸ ᱠᱟᱱᱟ᱾ और अंत में परमेश्वर ने उनको अनुग्रह किया और जीवित उनको स्वर्ग में ᱟᱨ ले गए। ᱢᱩᱪᱟᱹᱫ ᱨᱮ ᱤᱥᱚᱨ ᱵᱟᱵᱟ ᱫᱚ ᱩᱱᱤ ᱪᱮᱛᱟᱱ ᱨᱮ ᱫᱟᱭᱟᱭᱮᱱᱟ ᱟᱨ ᱩᱱᱤ ᱫᱚ ᱡᱤᱣᱮᱫ ᱛᱮᱜᱮ ᱥᱮᱨᱢᱟᱭ ᱤᱫᱤ ᱠᱮᱫᱮᱭᱟ᱾ और दूसरा व्यक्ति जो जीवित परमेश्वर के पास चला गया, वो ᱟᱨ ᱫᱚᱥᱟᱨᱤ ᱢᱤᱫ ᱦᱚᱲ ᱚᱠᱚᱭ ᱫᱚ ᱡᱤᱣᱮᱫ ᱮ ᱪᱟᱞᱟᱣ ᱟᱠᱟᱱ᱾ और वो है नबी एलिया। ᱟᱨ ᱩᱱᱤ ᱫᱚ ᱱᱟᱵᱤ ᱤᱞᱤᱥᱟ, ᱤᱞᱤᱭᱟ᱾ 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 तो इन दोनों को छोड़ के ᱟᱨ ᱩᱱᱠᱤᱱ ᱪᱷᱟᱰᱟ ᱠᱟᱛᱮ दुनिया के कोई भी इंसान परमेश्वर के नजर में वो अनुग्रह पाने के लायक नहीं है। ᱟᱨ ᱫᱷᱟᱹᱨᱛᱤ ᱨᱮ ᱚᱠᱚᱭ ᱢᱟᱱᱣᱟ ᱦᱚᱸ ᱚᱱᱟ ᱫᱟᱭᱟ ᱧᱟᱢ ᱞᱟᱹᱜᱤᱫ ᱫᱚ ᱞᱮᱠ ᱵᱟᱠᱚ ᱦᱩᱭ ᱟᱠᱟᱱᱟ᱾ हालेलुया। ᱦᱟᱞᱮᱞᱩᱭᱟ᱾ तो हमें भी कोशिश में रहना है। ᱟᱨ ᱟᱵᱚ ᱦᱚᱸ ᱠᱩᱨᱩᱢᱩᱴᱩ ᱨᱮᱵᱚᱱ ᱛᱟᱦᱮᱱᱟ᱾ हम कैसे उस सिद्धता को पर पा सके। ᱟᱨ ᱚᱱᱟ ᱥᱟᱹᱵᱤᱛ ᱦᱟᱹᱵᱤᱡ ᱪᱮᱫ ᱞᱮᱠᱟᱛᱮ ᱟᱵᱚ ᱵᱚᱱ ᱞᱟᱦᱟ ᱪᱟᱞᱟᱣ ᱤᱫᱤ ᱫᱟᱲᱮᱭᱟᱜᱼᱟ᱾ और थोड़ा देर पहले ही पास्टर जी भी बोले हैं ᱟᱨ ᱛᱷᱚᱲᱟ ᱞᱟᱦᱟ ᱜᱮ ᱯᱨᱚᱵᱷᱩ ᱨᱮᱱ ᱜᱩᱛᱤ ᱦᱚᱸᱭ ᱞᱟᱹᱭᱮᱫ ᱛᱟᱦᱮᱸ ᱠᱟᱱᱟ᱾ कि हम में से अनेक जीवित ही परमेश्वर के पास हम जाने वाले हैं। ᱟᱨ ᱟᱵᱚ ᱠᱚ ᱢᱩᱫᱽ ᱨᱮ ᱟᱹᱰᱤ ᱦᱚᱲ ᱜᱮ ᱡᱤᱣᱮᱫ ᱟᱵᱚ ᱵᱚᱱ ᱯᱨᱚᱵᱷᱩ ᱴᱷᱮᱱ ᱵᱚᱱ ᱥᱮᱴᱮᱨᱚᱜᱼᱟ, ᱪᱟᱞᱟᱜ ᱟᱵᱚᱱ᱾ हालेलुया। ᱦᱟᱞᱮᱞᱩᱭᱟ᱾ ये कितना महान एक बात है। ᱟᱨ ᱱᱚᱣᱟ ᱫᱚ ᱛᱤᱱᱟᱹᱜ ᱢᱟᱨᱟᱝ ᱠᱟᱛᱷᱟ ᱠᱟᱱᱟ᱾ लेकिन इसके लिए हम क्रेडिट हमको नहीं दे सकते। ᱟᱨ ᱱᱚᱣᱟ ᱵᱟᱵᱚᱛ ᱨᱮ ᱟᱵᱚ ᱛᱮ, ᱟᱵᱚ ᱚᱱᱟ ᱤᱭᱟᱹ ᱫᱚ ᱵᱟᱵᱚᱱ ᱦᱟᱛᱟᱣ ᱫᱟᱲᱮᱭᱟᱜᱼᱟ᱾ ये परमेश्वर का अनुग्रह से होगा। ᱟᱨ ᱱᱚᱣᱟ ᱫᱚ ᱯᱨᱚᱵᱷᱩᱣᱟᱜ ᱫᱟᱭᱟ ᱥᱮᱫ ᱛᱮᱜᱮ᱾ परमेश्वर हमें धार्मिकता का चादर ओढ़ाएंगे। ᱟᱨ ᱯᱨᱚᱵᱷᱩ ᱚᱱᱟ ᱥᱚᱱᱚᱛ ᱨᱮᱭᱟᱜ ᱪᱟᱫᱚᱨ ᱟᱨ ᱩᱱᱤᱜᱮ ᱟᱡ ᱩᱭᱩ, ᱚᱱᱟᱛᱮ ᱩᱭᱩ ᱵᱚᱱᱟ᱾ हमारे सारे पापों को दूर निकाल देंगे। ᱟᱵᱚᱣᱟᱜ ᱡᱚᱛᱚ ᱠᱟᱹᱭ ᱠᱚ ᱚᱱᱟ ᱫᱚᱭ ᱚᱪᱚᱜ ᱜᱤᱰᱤᱭᱟ᱾ और इसके लिए हमें सिर्फ एक मन से परमेश्वर की तरफ देखना है। ᱟᱨ ᱚᱱᱟ ᱞᱟᱹᱜᱤᱫ ᱫᱚ ᱡᱚᱛᱚ ᱦᱚᱲ ᱢᱤᱫ ᱢᱚᱱ ᱛᱮ ᱯᱨᱚᱵᱷᱩ ᱥᱮᱫ ᱟᱵᱚ ᱠᱚᱭᱚᱜ ᱦᱩᱭᱩᱜ ᱛᱟᱵᱚᱱᱟ᱾ और मैं भी उसी के लिए मैं राह देख रहा हूँ। ᱟᱨ ᱤᱧ ᱦᱚᱸ ᱚᱱᱟ ᱞᱟᱹᱜᱤᱫ ᱜᱮ ᱛᱟᱺᱜᱤ ᱛᱟᱲᱟᱜ ᱨᱮᱜᱮ ᱢᱤᱱᱟᱹᱧᱟ᱾ उसी अपेक्षा में हूँ। ᱟᱨ ᱚᱱᱟ ᱠᱚᱭᱚᱜ ᱦᱚᱨ ᱨᱮᱜᱮ ᱢᱤᱱᱟᱹᱧᱟ᱾ किस दिन प्रभु आएंगे बादलों पर, ᱟᱨ ᱚᱠᱟ ᱦᱤᱞᱳᱜ ᱯᱨᱚᱵᱷᱩᱭ ᱦᱤᱡᱩᱜᱼᱟ ᱨᱤᱢᱤᱞ ᱨᱮ, हमें एक पल में हमें महिमामय शरीर देंगे। ᱟᱨ ᱢᱤᱫ ᱨᱤᱯᱤᱴ ᱨᱮᱜᱮ ᱯᱨᱚᱵᱷᱩ ᱫᱚ ᱚᱱᱟ ᱢᱟᱦᱤᱢᱟᱣᱟᱱ ᱦᱚᱲᱢᱚ ᱟᱵᱚᱭ ᱮᱢᱟᱣᱟᱵᱚᱱᱟ᱾ हम एक पल में बदल जाएंगे। ᱟᱨ ᱢᱤᱫ ᱨᱤᱯᱤᱴ ᱨᱮᱜᱮ ᱟᱵᱚ ᱵᱚᱱ ᱵᱚᱫᱚᱞᱚᱜᱼᱟ ᱵᱚᱱ᱾ और प्रभु यीशु के साथ बादलों में हम चले जाएंगे। ᱟᱨ ᱯᱨᱚᱵᱷᱩ ᱡᱤᱥᱩ ᱥᱟᱶᱛᱮ ᱨᱤᱢᱤᱞ ᱨᱮ ᱟᱵᱚ ᱵᱚᱱ ᱥᱮᱱᱚᱜᱚᱜᱼᱟ᱾ ये दिन ज्यादा दूर नहीं है। ᱟᱨ ᱱᱚᱣᱟ ᱫᱤᱱ ᱫᱚ ᱟᱹᱰᱤ ᱫᱤᱱ ᱫᱚ ᱵᱟᱹᱱᱩᱜᱼᱟ᱾ ये आ चुका है ये। ᱟᱨ ᱱᱚᱣᱟ ᱫᱚ ᱥᱩᱨ ᱴᱷᱤᱠ ᱠᱟᱱᱟ᱾ किसी भी दिन परमेश्वर प्रभु बादलों में आ रहे हैं। ᱟᱨ ᱡᱟᱦᱟᱸ ᱛᱤᱱ ᱜᱷᱟᱹᱲᱤᱡ ᱜᱮ ᱩᱱᱤ ᱫᱚ ᱨᱤᱢᱤᱞ ᱨᱮ ᱯᱨᱚᱵᱷᱩᱭ ᱦᱮᱡ ᱫᱟᱲᱮᱭᱟᱜᱼᱟ᱾ इसलिए हमें तैयारी का जीवन ᱟᱨ ᱚᱱᱟ ᱤᱭᱟᱹᱛᱮ ᱟᱵᱚ ᱥᱟᱯᱲᱟᱣ ᱟᱠᱟᱱ ᱡᱤᱭᱚᱱ ᱵᱤᱛᱟᱹᱣ ᱦᱩᱭᱩᱜ ᱛᱟᱵᱚᱱᱟ᱾ तो सबको परमेश्वर आशीष दे।